ᱯᱩᱱᱭᱟᱹ ᱯᱩᱱᱭᱟᱹ ᱴᱩᱣᱟᱹᱨ ᱜᱤᱫᱽᱨᱟᱹ ᱱᱤᱛᱚᱜ ᱡᱚᱢᱟᱜ ᱧᱩᱣᱟᱜ ᱵᱟᱹᱱᱩᱜ ᱛᱟᱠᱚᱣᱟ᱾ ᱟᱨ ᱚᱱᱟ ᱞᱮᱠᱟᱛᱮ ᱟᱹᱰᱤ ᱟᱭᱢᱟ ᱥᱚᱢᱚᱭ ᱨᱮ ᱡᱟᱦᱟᱸ ᱜᱮ ᱫᱟᱜ ᱢᱟᱹᱲᱤ ᱥᱟᱶᱛᱮ ᱢᱩᱱᱜᱟᱹ ᱟᱲᱟᱜ ᱵᱷᱟᱹᱡᱤ ᱟᱨ ᱥᱟᱶᱛᱮ ᱩᱛᱩ ᱵᱟᱝ ᱡᱩᱴᱟᱹᱜ ᱠᱟᱱ ᱨᱮᱫᱚ ᱟᱢᱲᱟ ᱴᱚᱴᱮ ᱥᱤᱯᱤ ᱠᱟᱛᱮ ᱚᱱᱟ ᱥᱟᱝᱜᱮ ᱫᱟᱠᱟ ᱠᱚ ᱡᱚᱢ ᱮᱫᱟ᱾ ᱟᱨ ᱱᱤᱛᱚᱜ ᱱᱤᱝᱠᱟᱹᱱᱟᱜ ᱦᱟᱦᱟᱲᱟᱜ ᱫᱩᱠ ᱨᱮᱱᱟᱜ ᱢᱤᱫᱴᱟᱝ ᱪᱤᱛᱟᱹᱨ ᱥᱟᱵ ᱨᱟᱠᱟᱵᱚᱜ ᱠᱟᱱᱟ, ᱟᱵᱚ ᱠᱚ ᱥᱟᱢᱟᱝ ᱨᱮ ᱱᱤᱛᱚᱜ ᱡᱷᱟᱞᱠᱟᱜ ᱠᱟᱱᱟ, ᱡᱟᱦᱟᱸ ᱫᱚ ᱦᱩᱭᱩᱜ ᱠᱟᱱᱟ ᱩᱲᱤᱥᱥᱟ ᱯᱚᱱᱚᱛ ᱨᱮᱱᱟᱜ ᱪᱟᱸᱫᱤᱠᱷᱚᱢᱚᱱ ᱟᱛᱳ ᱨᱮᱱᱟᱜ ᱢᱤᱫ ᱪᱤᱛᱟᱹᱨ ᱠᱟᱱᱟ᱾ ᱡᱟᱦᱟᱸ ᱞᱮᱠᱟ ᱵᱟᱲᱟᱭ ᱧᱟᱢ ᱟᱠᱟᱱᱟ, ᱩᱱᱠᱩ ᱯᱚᱱᱭᱟ ᱜᱤᱫᱽᱨᱟᱹ, ᱢᱟᱨᱟᱝᱤᱡ ᱠᱩᱲᱤ ᱜᱤᱫᱽᱨᱟᱹ ᱫᱚ 13 ᱵᱚᱪᱷᱚᱨ ᱦᱩᱭᱩᱜᱼᱟᱭ, ᱟᱨ ᱚᱱᱟ ᱯᱚᱨᱮᱱᱤᱡ ᱠᱚᱲᱟ ᱜᱤᱫᱽᱨᱟᱹ ᱫᱚ 12 ᱵᱚᱪᱷᱚᱨ ᱦᱩᱭᱩᱜᱼᱟᱭ, ᱟᱨ ᱚᱱᱟ ᱯᱚᱨᱮᱱᱤᱡ ᱠᱩᱲᱤ ᱜᱤᱫᱽᱨᱟᱹ ᱫᱚ 6 ᱵᱚᱪᱷᱚᱨ ᱦᱩᱭᱩᱜᱼᱟᱭ, ᱟᱨ ᱚᱱᱟ ᱯᱚᱨᱮᱱᱤᱡ, ᱢᱮᱱᱮᱠ ᱢᱩᱪᱟᱹᱫ ᱨᱤᱱᱤᱡ ᱡᱟᱦᱟᱸᱭ ᱠᱩᱲᱤ ᱜᱤᱫᱽᱨᱟᱹ, ᱱᱩᱭᱟᱜ ᱩᱢᱮᱨ ᱛᱟᱭ ᱫᱚ 3 ᱵᱚᱪᱷᱚᱨ᱾ ᱱᱩᱠᱩ ᱯᱚᱱᱭᱟ ᱜᱤᱫᱽᱨᱟᱹ ᱱᱤᱛᱚᱜ ᱴᱩᱣᱟᱹᱨ ᱟᱠᱟᱱᱟ ᱠᱚ᱾ ᱡᱟᱦᱟᱸ ᱫᱚ ᱦᱩᱭᱩᱜ ᱠᱟᱱᱟ, ᱚᱸᱰᱮᱱ ᱟᱛᱳ ᱦᱚᱲ ᱠᱚᱠᱚ ᱞᱟᱹᱞᱟᱹᱭ ᱠᱟᱱᱟ ᱡᱟᱦᱟᱸ ᱞᱮᱠᱟ ᱡᱮ 2 ᱥᱮᱨᱢᱟ ᱜᱟᱱ ᱞᱟᱦᱟᱨᱮ ᱟᱡ ᱵᱟᱵᱟ ᱫᱚ ᱵᱚᱸᱜᱟ ᱛᱟᱞᱟ ᱟᱠᱟᱱᱟᱭ, ᱟᱨ ᱚᱱᱟ ᱯᱚᱨᱮ ᱟᱯᱟᱛ ᱛᱮ ᱡᱟᱦᱟᱸ ᱞᱮᱠᱟ ᱠᱚ ᱴᱩᱣᱟᱹᱨ ᱞᱮᱱᱟ, ᱴᱷᱤᱠ ᱚᱱᱠᱟ ᱜᱮ 15-20 ᱫᱤᱱ ᱞᱟᱦᱟ ᱟᱡ ᱟᱭᱳ ᱦᱚᱸ ᱱᱟᱞᱦᱟ ᱛᱩᱢᱟᱹᱞ ᱠᱟᱹᱢᱤ ᱪᱟᱞᱟᱣ ᱠᱟᱛᱮ ᱮᱴᱟᱜ ᱨᱮ ᱩᱱᱤ ᱦᱚᱸᱭ ᱡᱟᱶᱟᱭ ᱩᱪᱟᱹᱲ ᱮᱱᱟᱭ᱾ ᱢᱮᱱᱠᱷᱟᱱ ᱱᱤᱛᱚᱜ ᱩᱱᱠᱩ ᱜᱤᱫᱽᱨᱟᱹ ᱠᱚᱫᱚ ᱟᱹᱰᱤ ᱫᱩᱠ ᱦᱟᱨᱠᱮᱛ ᱥᱟᱥᱮᱛ ᱥᱟᱞᱟᱛᱮ ᱟᱠᱚᱣᱟᱜ ᱫᱤᱱ ᱠᱚ ᱠᱷᱮᱢᱟᱣ ᱫᱟᱠᱚ᱾ ᱟᱨ ᱚᱱᱟ ᱞᱮᱠᱟᱛᱮ ᱱᱤᱛᱚᱜ ᱩᱱᱠᱩ ᱠᱩᱲᱤ ᱜᱤᱫᱽᱨᱟᱹ ᱥᱮ ᱩᱱᱠᱩ ᱠᱚᱲᱟ ᱜᱤᱫᱽᱨᱟᱹ ᱠᱚ ᱡᱟᱦᱟᱸ ᱨᱮᱫᱚ ᱥᱠᱩᱞ ᱪᱟᱞᱟᱜ ᱨᱮᱱᱟᱜ ᱞᱟᱹᱠᱛᱤ ᱛᱟᱦᱮᱸ ᱠᱟᱱ ᱛᱟᱠᱚᱣᱟ, ᱡᱟᱦᱟᱸ ᱨᱮᱫᱚ ᱚᱞᱚᱜ ᱯᱟᱲᱦᱟᱣ ᱨᱮᱱᱟᱜ ᱞᱟᱹᱠᱛᱤ ᱛᱟᱦᱮᱸ ᱠᱟᱱ ᱛᱟᱠᱚᱣᱟ, ᱢᱮᱱᱠᱷᱟᱱ ᱩᱱᱠᱩ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱱᱤᱛᱚᱜ ᱥᱠᱩᱞ ᱵᱟᱝ ᱪᱟᱞᱟᱣ ᱠᱟᱛᱮ ᱪᱟᱞᱟᱣ ᱦᱩᱭᱩᱜ ᱠᱟᱱ ᱛᱟᱠᱚᱣᱟ ᱵᱟᱹᱫᱽ ᱠᱷᱮᱛ ᱟᱨ ᱵᱟᱝ ᱦᱚᱲᱟᱜ ᱚᱲᱟᱜ ᱨᱮ ᱠᱟᱹᱢᱤ ᱞᱟᱹᱜᱤᱫ, ᱪᱮᱫᱟᱜ ᱥᱮ ᱟᱠᱚ ᱟᱹᱥᱩᱞ ᱦᱩᱭᱩᱜ ᱛᱟᱠᱚᱣᱟ᱾ ᱟᱨ ᱚᱱᱟ ᱞᱮᱠᱟᱛᱮ ᱡᱟᱦᱟᱸ ᱞᱮᱠᱟ ᱜᱮᱠᱚ ᱫᱟᱲᱮᱭᱟᱜ ᱠᱟᱱᱟ ᱱᱟᱞᱦᱟ ᱛᱩᱢᱟᱹᱞ, ᱚᱱᱠᱟ ᱜᱮ ᱟᱠᱚ ᱫᱚ ᱟᱠᱚ ᱞᱮᱠᱟ ᱛᱮᱠᱚ ᱱᱟᱞᱦᱟ ᱛᱩᱢᱟᱹᱞᱚᱜ ᱠᱟᱱᱟ ᱟᱨ ᱟᱠᱚ ᱟᱠᱚ ᱛᱮᱠᱚ ᱱᱟᱞᱦᱟ ᱛᱩᱢᱟᱹᱞ ᱠᱟᱛᱮ ᱱᱤᱛᱚᱜ ᱡᱚᱢ ᱦᱩᱭᱩᱜ ᱠᱟᱱ ᱛᱟᱠᱚᱣᱟ᱾ ᱟᱨ ᱱᱤᱝᱠᱟᱹᱱᱟᱜ ᱦᱟᱦᱟᱲᱟᱜ ᱢᱤᱫᱴᱟᱝ ᱫᱩᱠ ᱨᱮᱱᱟᱜ ᱪᱤᱛᱟᱹᱨ ᱱᱤᱛᱚᱜ ᱩᱲᱤᱥᱥᱟ ᱯᱚᱱᱚᱛ ᱨᱮᱱᱟᱜ ᱪᱟᱸᱫᱤᱠᱷᱚᱢᱚᱱ ᱟᱛᱳ ᱨᱮ ᱦᱮᱡ ᱥᱮᱴᱮᱨ ᱟᱠᱟᱱᱟ, ᱥᱮ ᱚᱸᱰᱮᱱᱟᱜ ᱪᱤᱛᱟᱹᱨ ᱱᱤᱛᱚᱜ ᱥᱟᱱᱟᱢ ᱡᱟᱭᱜᱟ ᱜᱮ ᱧᱮᱞ ᱧᱟᱢᱚᱜ ᱠᱟᱱᱟ᱾ ᱪᱮᱫᱟᱜ ᱥᱮ ᱩᱱᱠᱩ ᱜᱤᱫᱽᱨᱟᱹ ᱱᱤᱛᱚᱜ ᱚᱞᱚᱜ ᱯᱟᱲᱦᱟᱣ ᱵᱟᱹᱜᱤ ᱠᱟᱛᱮ ᱵᱟᱹᱫᱽ ᱠᱷᱮᱛ ᱛᱮ ᱱᱟᱞᱦᱟ ᱛᱩᱢᱟᱹᱞ ᱞᱟᱹᱜᱤᱫ ᱪᱟᱞᱟᱣ ᱦᱩᱭᱩᱜ ᱠᱟᱱ ᱛᱟᱠᱚᱣᱟ, ᱪᱮᱫᱟᱜ ᱥᱮ ᱟᱠᱚ ᱚᱲᱟᱜ ᱨᱮᱦᱚᱸ ᱵᱟᱹᱱᱩᱜᱼᱟ ᱡᱚᱢ ᱞᱟᱹᱜᱤᱫ ᱦᱳᱲᱳ ᱪᱟᱣᱞᱮ, ᱵᱟᱹᱱᱩᱜ ᱛᱟᱠᱚᱣᱟ ᱴᱟᱠᱟ ᱯᱚᱭᱥᱟ᱾ ᱟᱨ ᱚᱱᱟ ᱞᱮᱠᱟᱛᱮ ᱵᱟᱫᱽᱫᱷᱚ ᱠᱟᱛᱮ ᱥᱠᱩᱞ ᱵᱟᱹᱜᱤ ᱠᱟᱛᱮ ᱩᱱᱠᱩ ᱫᱚ ᱪᱟᱞᱟᱣ ᱦᱩᱭᱩᱜ ᱠᱟᱱ ᱛᱟᱠᱚᱣᱟ ᱱᱟᱞᱦᱟ ᱛᱩᱢᱟᱹᱞ ᱛᱮ᱾ ᱢᱤᱢᱤᱫ ᱚᱠᱛᱚ ᱨᱮ ᱵᱟᱝ ᱢᱤᱢᱤᱫ ᱥᱚᱢᱚᱭ ᱨᱮᱫᱚ ᱚᱲᱟᱜ ᱨᱮ ᱡᱚᱢᱟᱜ ᱵᱟᱝ ᱛᱟᱦᱮᱸ ᱨᱮᱫᱚ ᱚᱝᱜᱚᱱᱣᱟᱲᱤ ᱨᱮᱠᱚ ᱡᱚᱢ ᱦᱩᱭᱩᱜ ᱠᱟᱱ ᱛᱟᱠᱚᱣᱟ ᱟᱨ ᱵᱟᱝ ᱥᱠᱩᱞ ᱠᱚᱨᱮ ᱡᱚᱢ ᱦᱩᱭᱩᱜ ᱠᱟᱱ ᱛᱟᱠᱚᱣᱟ᱾ ᱢᱮᱱᱠᱷᱟᱱ ᱮᱱ ᱨᱮᱦᱚᱸ ᱱᱤᱛᱚᱜ ᱟᱹᱰᱤ ᱦᱟᱨᱠᱮᱛ ᱥᱟᱥᱮᱛ ᱛᱟᱞᱟᱛᱮ ᱟᱠᱚᱣᱟᱜ ᱫᱤᱱ ᱠᱷᱮᱢᱟᱜ ᱠᱟᱱ ᱛᱟᱠᱚᱣᱟ᱾ ᱟᱨ ᱱᱚᱣᱟ ᱥᱟᱱᱟᱢᱟᱜ ᱠᱷᱚᱵᱚᱨᱟ ᱠᱷᱚᱵᱚᱨ ᱡᱚᱠᱷᱚᱱ ᱠᱷᱟᱱ ᱜᱮ ᱨᱤᱯᱳᱨᱴᱟᱨ ᱡᱚᱜᱽᱫᱤᱥ ᱢᱩᱨᱢᱩᱭ ᱟᱸᱡᱚᱢ ᱠᱮᱫᱟᱭ, ᱩᱱ ᱚᱠᱛᱚ ᱨᱮ ᱚᱸᱰᱮ ᱫᱟᱹᱲ ᱠᱟᱛᱮ ᱪᱟᱞᱟᱣ ᱮᱱᱟᱭ ᱟᱨ ᱩᱱᱠᱩ ᱜᱤᱫᱽᱨᱟᱹ ᱠᱚᱣᱟᱜ ᱦᱟᱞᱚᱛ ᱮ ᱵᱟᱲᱟᱭ ᱠᱮᱫᱟ᱾ ᱡᱚᱠᱷᱚᱱ ᱠᱷᱟᱱ ᱜᱮ ᱩᱱᱠᱩ ᱜᱤᱫᱽᱨᱟᱹ ᱠᱚᱭ ᱠᱩᱞᱤᱭᱮᱫ ᱠᱚᱣᱟᱭ, "ᱟᱯᱮᱭᱟᱜ ᱚᱵᱚᱥᱛᱷᱟ ᱱᱤᱛᱚᱜ ᱚᱠᱟ ᱞᱮᱠᱟ?" ᱩᱱᱤᱭᱟᱜ ᱠᱟᱛᱷᱟ ᱟᱸᱡᱚᱢ ᱥᱟᱶ ᱥᱟᱶ ᱛᱮᱜᱮ ᱩᱱᱠᱩ ᱫᱚ ᱟᱹᱰᱤ ᱡᱳᱨ ᱠᱚ ᱨᱟᱜ ᱠᱮᱫᱟ᱾ ᱟᱨ ᱚᱱᱟ ᱥᱟᱶ ᱥᱟᱶᱛᱮ ᱚᱱᱟ ᱥᱩᱨ ᱥᱩᱯᱩᱨ ᱚᱲᱟᱜ ᱨᱮᱱ ᱟᱹᱰᱤ ᱟᱭᱢᱟ ᱦᱚᱲ ᱠᱚᱜᱮ ᱥᱚᱦᱚᱨ ᱥᱮᱴᱮᱨ ᱮᱱᱟ ᱠᱚ, ᱡᱚᱠᱷᱚᱱ ᱩᱱᱠᱩ ᱜᱤᱫᱽᱨᱟᱹ ᱠᱚᱣᱟᱜ ᱟᱹᱰᱤ ᱟᱭᱢᱟ ᱫᱩᱠ ᱨᱮᱱᱟᱜ ᱫᱩᱠᱷᱟᱹᱞᱤ ᱟᱲᱟᱝ ᱨᱮᱱᱟᱜ ᱠᱟᱛᱷᱟ ᱦᱚᱸᱠᱚ ᱞᱟᱹᱭ ᱠᱮᱫᱟ᱾ ᱟᱨ ᱚᱸᱰᱮᱱᱟᱜ ᱥᱟᱱᱟᱢᱟᱜ ᱠᱷᱚᱵᱚᱨ ᱡᱟᱹᱥᱛᱤ ᱠᱷᱚᱱ ᱡᱟᱹᱥᱛᱤ ᱡᱚᱜᱽᱫᱤᱥ ᱢᱩᱨᱢᱩ ᱜᱚᱢᱠᱮ ᱵᱟᱲᱟᱭ ᱦᱚᱪᱚ ᱟᱠᱟᱫ ᱵᱚᱱᱟᱭ᱾ ᱫᱮᱞᱟᱝ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧᱟᱜ ᱧᱩᱛᱩᱢ ᱦᱩᱭᱩᱜ ᱠᱟᱱᱟ ᱫᱷᱟᱱᱤ ᱢᱩᱨᱢᱩ᱾ ᱟᱹᱛᱩ ᱛᱟᱞᱮ ᱪᱟᱸᱫᱤ ᱠᱩᱢᱟᱨ, ᱵᱞᱚᱠ ᱴᱷᱟᱠᱩᱨᱢᱩᱰᱟ, ᱠᱮᱥᱴᱤᱭᱟ ᱯᱚᱧᱪᱟᱭᱮᱛ᱾ ᱱᱩᱠᱩ ᱜᱤᱫᱽᱨᱟᱹᱣᱟᱜ ᱜᱷᱚᱴᱚᱱᱟ ᱫᱚ ᱱᱚᱣᱟ ᱠᱟᱱᱟ, 2 ᱵᱚᱨᱥᱚ ᱞᱟᱦᱟᱨᱮ ᱟᱡ ᱵᱟᱵᱟᱭ ᱵᱚᱸᱜᱟ ᱛᱟᱞᱟ ᱟᱠᱟᱱᱟ ᱟᱨ ᱱᱚᱜᱼᱚᱭ 12-13 ᱫᱤᱱ ᱦᱩᱭᱩᱜ ᱠᱟᱱᱟ ᱟᱡ ᱟᱭᱳ ᱦᱚᱸ ᱡᱟᱶᱟᱭ ᱩᱪᱟᱹᱲ ᱮᱱᱟᱭ᱾ ᱮᱱᱠᱷᱟᱱ ᱱᱩᱠᱩ ᱜᱤᱫᱽᱨᱟᱹ ᱱᱟᱞᱦᱟ ᱛᱩᱢᱟᱹᱞ ᱟᱛᱮᱫ ᱠᱚ ᱡᱚᱢᱮᱜᱼᱟ, ᱟᱹᱰᱤ ᱦᱟᱨᱠᱮᱛ ᱨᱮ ᱢᱮᱱᱟᱜ ᱟᱠᱟᱫ ᱠᱚᱣᱟ᱾ ᱟᱞᱮ ᱦᱚᱸᱞᱮ ᱧᱮᱞᱮᱫ ᱠᱚ ᱨᱮᱦᱚᱸ ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ᱾ ᱟᱫᱚ ᱚᱱᱟᱜᱮ ᱟᱞᱮ ᱥᱚᱨᱠᱟᱨ ᱛᱚᱨᱚᱯ ᱠᱷᱚᱱ ᱦᱩᱱᱟᱹᱝ ᱱᱤᱭᱟᱹ ᱜᱮᱞᱮ ᱠᱷᱚᱡᱚᱜᱚᱜ ᱠᱟᱱᱟ ᱡᱮ ᱱᱩᱠᱩ ᱜᱤᱫᱽᱨᱟᱹ ᱞᱟᱹᱜᱤᱫ ᱡᱚᱢ ᱧᱩ ᱠᱤ ᱟᱨ ᱥᱠᱩᱞ ᱠᱚ ᱦᱩᱱᱟᱹᱝ ᱡᱟᱦᱟᱸ ᱜᱮ ᱵᱚᱱᱫᱳᱵᱚᱥᱛᱚ ᱟᱠᱚᱣᱟᱭ, ᱮᱱᱠᱷᱟᱱ ᱟᱹᱰᱤ ᱜᱮ ᱱᱟᱯᱟᱭᱚᱜᱼᱟ ᱦᱩᱱᱟᱹᱝ᱾ ᱪᱮᱫ ᱱᱟᱞᱦᱟ ᱠᱚ ᱪᱟᱞᱟᱜ ᱠᱟᱱᱟ? ᱱᱚᱝᱠᱟᱱ ᱟᱹᱛᱩ ᱠᱚᱨᱮ ᱦᱩᱲᱩ ᱤᱨᱚᱜ ᱠᱚ ᱡᱟᱦᱟᱸ ᱱᱤᱛᱚᱜ ᱧᱟᱢᱚᱜ ᱠᱟᱱᱟ, ᱤᱱᱟᱹ ᱠᱚᱜᱮ ᱱᱟᱦᱟᱜ ᱠᱚ ᱪᱟᱞᱟᱜ ᱠᱟᱱᱟ᱾ ᱟᱫᱚ ᱮᱱ ᱨᱮᱦᱚᱸ ᱠᱚᱥᱴᱚᱜ ᱠᱟᱱᱟ ᱠᱤᱱ, ᱦᱚᱯᱚᱱ ᱜᱮᱭᱟ ᱪᱮ ᱠᱚ ᱜᱤᱫᱽᱨᱟᱹ ᱦᱚᱸ, ᱩᱱᱟᱹᱜ ᱠᱟᱹᱢᱤ ᱵᱟᱠᱚ ᱫᱟᱲᱮᱭᱟᱜ ᱠᱟᱱᱟ᱾ ᱦᱩᱭᱩᱜ ᱠᱟᱱᱟ ᱥᱟᱝᱠᱷᱤ ᱥᱚᱨᱮᱱ᱾ ᱪᱮᱫ ᱚᱥᱩᱵᱤᱫᱷᱟ ᱦᱩᱭᱱᱟ ᱱᱩᱠᱩᱣᱟᱜ? ᱟᱞᱮ ᱪᱟᱸᱫᱤ ᱠᱷᱚᱢᱚᱱ ᱟᱹᱛᱩ ᱨᱮ ᱱᱩᱭ ᱟᱡ ᱵᱟᱵᱟ ᱫᱚ ᱦᱩᱭᱱᱟᱭ 2 ᱥᱮᱨᱢᱟ ᱵᱚᱸᱜᱟ ᱛᱟᱞᱟᱭᱮᱱᱟᱭ᱾ ᱟᱨ ᱟᱡ ᱟᱭᱳ ᱫᱚ ᱵᱷᱚᱫᱨᱚ ᱠᱟᱹᱢᱤ ᱪᱟᱞᱟᱣ ᱞᱮᱱᱟᱭ᱾ ᱵᱷᱚᱫᱨᱚ ᱠᱟᱹᱢᱤ ᱪᱟᱞᱟᱣ ᱠᱟᱛᱮ ᱫᱚ ᱟᱞᱮ ᱞᱮ ᱧᱮᱞ ᱠᱮᱫᱮᱭᱟ ᱥᱟᱠᱚᱢ ᱥᱤᱸᱫᱩᱨ ᱟᱠᱟᱱᱟᱭ, ᱡᱟᱶᱟᱭ ᱩᱪᱟᱹᱲ ᱮᱱᱟᱭ᱾ ᱱᱩᱠᱩ ᱜᱤᱫᱽᱨᱟᱹ ᱫᱚ ᱟᱞᱮ ᱱᱤᱭᱟᱹ ᱥᱩᱨ ᱨᱮᱱ ᱦᱚᱲ ᱠᱟᱱᱟᱞᱮ, ᱚᱰᱚᱠ ᱫᱩᱣᱟᱹᱨ ᱦᱚᱲ᱾ ᱟᱞᱮ ᱞᱮ ᱧᱮᱞᱮᱫ ᱠᱚᱣᱟ ᱜᱤᱫᱽᱨᱟᱹ ᱥᱤᱧ ᱧᱤᱫᱟᱹ ᱨᱟᱜ ᱨᱮᱠᱚ ᱛᱟᱦᱮᱱ ᱠᱟᱱᱟ᱾ ᱟᱠᱚ ᱧᱮᱞᱛᱮ ᱟᱞᱮ ᱦᱚᱸᱞᱮ ᱨᱟᱜᱮᱫ ᱜᱮᱭᱟ᱾ ᱟᱨ ᱫᱟᱜ ᱫᱟᱠᱟ ᱦᱚᱸ ᱵᱟᱠᱚ ᱡᱚᱢᱮᱜᱼᱟ᱾ ᱠᱷᱟᱹᱞᱤ ᱢᱩᱱᱜᱟᱹ ᱟᱲᱟᱜ ᱠᱚ ᱦᱟᱸᱰᱮ ᱱᱟᱰᱮ ᱠᱷᱚᱱ ᱡᱟᱦᱟᱸ ᱠᱷᱚᱱ ᱟᱹᱜᱩ ᱠᱟᱛᱮᱫ ᱟᱞᱮ ᱧᱮᱞᱮᱫ ᱠᱚᱣᱟᱞᱮ ᱢᱤᱫ ᱞᱮᱛᱟᱲ ᱠᱚ ᱡᱚᱢᱮᱜᱼᱟ᱾ ᱟᱹᱰᱤ ᱠᱚᱥᱴᱚ ᱛᱮᱠᱚ ᱦᱟᱨᱟᱜ ᱠᱟᱱᱟ ᱱᱩᱠᱩ ᱜᱤᱫᱽᱨᱟᱹ᱾ ᱱᱤᱛᱚᱝ ᱵᱟᱨᱭᱟ ᱦᱩᱱᱟᱹᱝ ᱱᱚᱣᱟ ᱪᱟᱸᱫᱤ ᱠᱷᱚᱢᱚᱱ ᱥᱠᱩᱞ ᱨᱮᱠᱤᱱ ᱚᱞᱚᱜ ᱠᱟᱱ ᱛᱟᱦᱮᱸᱫ, ᱢᱤᱫᱴᱟᱝ ᱫᱚ ᱚᱝᱜᱚᱱᱵᱟᱰᱤ ᱨᱮ ᱟᱨ ᱵᱟᱨᱭᱟ ᱫᱚ ᱟᱞᱮ ᱱᱚᱣᱟ ᱥᱠᱩᱞ ᱨᱮᱠᱤᱱ ᱚᱞᱚᱜ ᱠᱟᱱ ᱛᱟᱦᱮᱸᱫ, ᱩᱱᱠᱤᱱ ᱦᱚᱸ ᱱᱤᱛᱚᱜ ᱠᱤᱱ ᱵᱷᱟᱜᱟᱣᱮᱱᱟ, ᱵᱟᱹᱠᱤᱱ ᱚᱞ ᱫᱟᱲᱮᱭᱟᱜ ᱠᱟᱱᱟ᱾ ᱟᱨ ᱵᱟᱨᱭᱟ ᱦᱩᱱᱟᱹᱝ ᱪᱚᱢᱯᱟᱡᱷᱩᱨ ᱨᱮ, ᱩᱱᱠᱤᱱ ᱦᱚᱸ ᱱᱤᱛᱚᱜ ᱚᱞᱚᱜ ᱠᱤᱱ ᱵᱷᱟᱜᱟᱣᱮᱱᱟ᱾ ᱟᱞᱮ ᱫᱚ ᱱᱤᱛᱚᱜ ᱫᱚ ᱪᱚᱢᱯᱟ ᱡᱷᱩᱨ ᱥᱠᱩᱞ ᱜᱤᱫᱽᱨᱟᱹ ᱦᱚᱸᱠᱤᱱ ᱵᱷᱟᱜᱟᱣᱮᱱᱟ᱾ ᱟᱞᱮ ᱫᱚ ᱥᱚᱨᱠᱟᱨ ᱞᱟᱹᱜᱤᱫ ᱜᱮ ᱨᱟᱜ ᱱᱮᱦᱚᱨ, ᱱᱩᱠᱩ ᱜᱤᱫᱽᱨᱟᱹ ᱪᱮᱫ ᱞᱮᱠᱟ ᱨᱮᱵᱚᱱ ᱵᱮᱵᱚᱥᱛᱷᱟ ᱟᱠᱚᱣᱟ? ᱥᱚᱨᱠᱟᱨ ᱪᱮᱫ ᱮ ᱞᱟᱹᱭᱮᱜᱼᱟ, ᱥᱚᱨᱠᱟᱨ ᱴᱷᱮᱱ ᱜᱮ ᱟᱞᱮ ᱫᱚ ᱨᱟᱜ ᱱᱮᱦᱚᱨᱚᱜ᱾ ᱫᱤᱥᱚᱢ ᱯᱮᱲᱟ ᱡᱚᱛᱚ ᱠᱚᱜᱮ ᱡᱚᱦᱟᱨ᱾ ᱟᱹᱞᱤᱧ ᱡᱚᱜᱽᱫᱤᱥ ᱢᱩᱨᱢᱩ᱾ ᱱᱤᱛᱚᱜ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱨᱮᱭᱟᱜ ᱴᱷᱟᱹᱠᱩᱨᱢᱩᱸᱰᱟᱹ ᱵᱞᱚᱠ, ᱠᱮᱥᱮᱰᱤᱦᱟᱹ ᱯᱚᱧᱪᱟᱭᱮᱛ, ᱟᱹᱛᱩ ᱫᱚ ᱦᱩᱭᱩᱜ ᱠᱟᱱᱟ ᱪᱟᱱᱫᱤ ᱠᱷᱚᱢᱚᱨ᱾ ᱟᱯᱮ ᱫᱤᱥᱚᱢ ᱯᱮᱲᱟ ᱯᱮ ᱵᱷᱤᱰᱤᱭᱳ ᱯᱮ ᱧᱮᱞ ᱞᱟ, ᱢᱤᱫ ᱵᱷᱤᱰᱤᱭᱳ ᱱᱩᱠᱩ ᱯᱩᱯᱩᱱᱤᱭᱟᱹ ᱴᱩᱣᱟᱹᱨ ᱜᱤᱫᱽᱨᱟᱹ, ᱡᱤᱱᱛᱟᱹ ᱴᱩᱣᱟᱹᱨ, ᱱᱚᱣᱟ ᱫᱚᱠᱚ ᱢᱮᱛᱟᱜᱼᱟ ᱴᱩᱣᱟᱹᱨ, ᱴᱩᱣᱟᱹᱨ ᱠᱷᱚᱱ ᱡᱤᱱᱛᱟᱹ ᱴᱩᱣᱟᱹᱨ ᱜᱤᱫᱽᱨᱟᱹ᱾ ᱵᱟᱵᱟ ᱫᱚ 2 ᱥᱮᱨᱢᱟ ᱢᱟᱲᱟᱝ ᱮ ᱵᱚᱸᱜᱟᱭᱮᱱᱟ᱾ ᱟᱭᱳ ᱫᱚ 10-15 ᱫᱤᱱ ᱵᱷᱚᱫᱨᱚᱠ ᱱᱟᱞᱦᱟ ᱠᱟᱹᱢᱤ ᱪᱟᱞᱟᱣ ᱞᱮᱱ ᱛᱟᱦᱮᱱᱮ, ᱱᱟᱞᱦᱟ ᱠᱟᱹᱢᱤ ᱠᱷᱚᱱ ᱜᱮ ᱟᱭᱳ ᱫᱚ ᱡᱟᱶᱟᱭᱮᱱᱟ᱾ ᱛᱚ ᱟᱹᱛᱩ ᱨᱤᱱᱤᱡ ᱢᱤᱫ ᱱᱚᱝᱠᱟᱱ ᱥᱤᱠᱠᱷᱤᱛ ᱠᱚᱲᱟ ᱜᱤᱫᱽᱨᱟᱹ, ᱢᱤᱫ ᱩᱱᱤ ᱦᱚᱸ ᱟᱹᱰᱤ ᱥᱟᱨᱦᱟᱣ ᱞᱤᱧ ᱮᱢᱟᱭᱟ᱾ ᱟᱹᱞᱤᱧᱮ ᱯᱷᱳᱱ ᱟᱫ ᱞᱤᱧ ᱛᱟᱦᱮᱸᱫ, ᱟᱞᱮ ᱟᱹᱛᱩ ᱫᱷᱚᱱ ᱪᱤᱛᱨᱤ ᱛᱮ ᱯᱷᱳᱱ ᱠᱮᱜᱼᱟᱭ᱾ ᱟᱹᱞᱤᱧ ᱯᱷᱳᱱ ᱧᱟᱢ ᱛᱟᱨᱟ ᱚᱱᱠᱟ ᱜᱮ ᱟᱹᱛᱩ ᱞᱤᱧ ᱥᱮᱴᱮᱨ ᱞᱮᱱᱟ᱾ ᱟᱹᱛᱩ ᱞᱤᱧ ᱥᱮᱴᱮᱨ ᱞᱮᱱ ᱛᱟᱦᱮᱸᱫ, ᱱᱩᱠᱩ ᱯᱩᱯᱩᱱᱤᱭᱟᱹ ᱜᱤᱫᱽᱨᱟᱹ ᱩᱛᱤ ᱥᱩᱛᱤ ᱠᱚ ᱨᱟᱜᱮᱫ ᱛᱟᱦᱮᱸᱫ, ᱥᱟᱶᱛᱮ ᱟᱹᱞᱤᱧ ᱦᱚᱸᱞᱤᱧ ᱨᱟᱜ ᱢᱮᱥᱟ ᱠᱮᱜᱼᱟ᱾ ᱪᱟᱸᱫᱚ ᱵᱚᱸᱜᱟ ᱵᱷᱮᱭᱟ, ᱛᱚ ᱚᱱᱟ ᱵᱷᱤᱰᱤᱭᱳ ᱵᱷᱟᱭᱨᱟᱞ ᱮᱱᱟ᱾ ᱵᱷᱟᱭᱨᱟᱞ ᱠᱟᱛᱮ ᱛᱮᱦᱮᱧ ᱯᱨᱚᱥᱟᱥᱚᱱᱮ ᱦᱮᱡ ᱞᱮᱱᱟ, BDO ᱦᱮᱡ ᱞᱮᱱᱟ, VLW ᱦᱮᱡ ᱞᱮᱱᱟ, ᱠᱚᱞᱮᱠᱴᱚᱨ ᱴᱷᱮᱱ ᱠᱷᱚᱵᱚᱨ ᱥᱮᱴᱮᱨ ᱟᱠᱟᱱᱟ᱾ ᱱᱩᱠᱩ ᱯᱩᱱᱭᱟᱹ ᱜᱤᱫᱽᱨᱟᱹ ᱥᱚᱨᱠᱟᱨᱟᱜ ᱦᱮᱯᱟᱡᱚᱛ ᱛᱮᱠᱚ ᱪᱟᱞᱟᱜᱼᱟ ᱢᱮᱱᱛᱮ ᱠᱟᱛᱷᱟᱭ ᱮᱢ ᱟᱠᱟᱫᱼᱟ᱾ ᱡᱟᱦᱟᱸᱭ ᱠᱤᱱ ᱛᱤᱸᱜᱩ ᱟᱠᱟᱱᱟ, ᱱᱩᱠᱤᱱ ᱫᱚ ᱱᱩᱠᱩ ᱜᱤᱫᱽᱨᱟᱹ ᱨᱮᱱ ᱠᱟᱠᱟ, ᱟᱹᱠᱤᱱᱤᱡ ᱠᱟᱠᱟ ᱵᱟᱵᱟ, ᱟᱨ ᱤᱱᱟᱹ ᱛᱟᱭᱚᱢ ᱫᱚ ᱟᱹᱠᱤᱱᱤᱡ ᱠᱟᱠᱟ ᱟᱭᱳ, ᱱᱩᱠᱩ ᱯᱩᱱᱭᱟᱹ ᱜᱤᱫᱽᱨᱟᱹ ᱨᱤᱱ᱾ ᱤᱱᱟᱹ ᱥᱟᱶᱛᱮ ᱡᱟᱦᱟᱸᱭ ᱟᱭᱳ ᱦᱚᱲ ᱡᱟᱹᱥᱛᱤ ᱠᱷᱚᱱ ᱡᱟᱹᱥᱛᱤ ᱫᱩᱠᱚᱜ ᱠᱟᱱ ᱛᱟᱦᱮᱱᱮ, ᱱᱩᱠᱤᱱ ᱟᱭᱳ ᱛᱟᱹᱠᱤᱱ ᱞᱮᱸᱜᱟ ᱯᱟᱦᱴᱟ ᱨᱮᱠᱤᱱ ᱛᱤᱸᱜᱩ ᱟᱠᱟᱱᱟ᱾ ᱫᱤᱥᱚᱢ ᱯᱮᱲᱟ, ᱚᱱᱟ ᱵᱷᱤᱰᱤᱭᱳ ᱧᱮᱞ ᱠᱟᱛᱮ ᱛᱤᱱᱟᱹᱝ ᱜᱟᱱ ᱱᱩᱠᱩ ᱴᱷᱮᱱ ᱟᱹᱞᱤᱧᱟᱜ ᱮᱠᱟᱣᱩᱱᱴ ᱛᱮ ᱟᱠᱚ ᱥᱚᱦᱚᱡᱳᱜᱽ ᱞᱟᱹᱜᱤᱫ ᱴᱟᱠᱟ ᱯᱩᱭᱥᱟᱹ ᱠᱚ ᱠᱩᱞ ᱟᱠᱟᱫᱼᱟ᱾ ᱛᱚ ᱴᱟᱠᱟ ᱯᱩᱭᱥᱟᱹ ᱩᱱ ᱡᱚᱦᱚᱜ ᱡᱮᱦᱮᱛᱩ ᱚᱱᱟ ᱯᱷᱳᱱ ᱯᱮ ᱱᱚᱢᱵᱚᱨ ᱵᱟᱝ ᱛᱟᱦᱮᱸ ᱠᱟᱱᱟ, ᱯᱷᱳᱱ ᱯᱮ ᱱᱚᱢᱵᱚᱨ ᱵᱟᱝ ᱛᱟᱦᱮᱸ ᱠᱟᱱ ᱟᱹᱞᱤᱧᱟᱜ ᱮᱠᱟᱣᱩᱱᱴ ᱨᱮᱠᱚ ᱵᱷᱮᱡᱟ ᱞᱮᱫ ᱛᱟᱦᱮᱸᱫ᱾ ᱱᱤᱛᱚᱜ ᱚᱠᱚᱭ ᱚᱠᱚᱭ ᱠᱚ ᱵᱷᱮᱡᱟ ᱟᱠᱟᱫᱼᱟ, ᱛᱤᱱᱟᱹᱝ ᱠᱟᱛᱮ ᱠᱚ ᱵᱷᱮᱡᱟ ᱟᱠᱟᱫᱼᱟ, ᱟᱹᱠᱤᱱ ᱠᱟᱠᱟ ᱵᱟᱵᱟ ᱠᱟᱠᱟ ᱟᱭᱳ ᱚᱱᱟ ᱯᱩᱭᱥᱟᱹ ᱵᱚᱱ ᱪᱟᱞ ᱟᱹᱠᱤᱱᱟ᱾ ᱛᱚ ᱠᱟᱹᱱᱦᱩᱨᱟᱢ ᱦᱟᱸᱥᱫᱟ, ᱠᱟᱹᱱᱦᱩᱨᱟᱢ ᱦᱟᱸᱥᱫᱟ ᱛᱤᱠᱤᱱ ᱩᱱᱠᱤᱱ ᱠᱤᱱ ᱵᱷᱮᱡᱟ ᱟᱠᱟᱫᱼᱟ 1000 ᱴᱟᱠᱟ᱾ ᱠᱟᱹᱱᱦᱩᱨᱟᱢ ᱜᱚᱢᱠᱮ, ᱟᱹᱵᱤᱱᱟᱜ ᱛᱟᱲᱟᱢ ᱰᱟᱦᱟᱨ ᱱᱟᱯᱟᱭ ᱜᱮ, ᱡᱤᱣᱤᱫ ᱜᱮ, ᱡᱤᱭᱟᱹᱲ ᱜᱮ ᱛᱟᱦᱮᱱ ᱢᱟ᱾ ᱱᱩᱠᱩ ᱯᱩᱱᱭᱟᱹ ᱴᱩᱣᱟᱹᱨ ᱜᱤᱫᱽᱨᱟᱹ 1000 ᱴᱟᱠᱟ ᱵᱤᱱ ᱵᱷᱮᱡᱟ ᱟᱠᱟᱫ ᱠᱚᱣᱟ᱾ ᱟᱹᱞᱤᱧ ᱯᱟᱦᱴᱟ ᱠᱷᱚᱱ ᱟᱹᱵᱤᱱ ᱱᱟᱜ ᱱᱚᱣᱟ ᱴᱟᱠᱟ ᱯᱩᱭᱥᱟᱹ ᱥᱚᱱᱟ ᱛᱷᱟᱹᱨᱤ ᱛᱮᱞᱮ ᱟᱛᱟᱝ ᱫᱟᱨᱟᱢ ᱠᱮᱭᱟ᱾ ᱤᱱᱟᱹ ᱛᱟᱭᱱᱚᱢ ᱡᱷᱟᱲᱠᱷᱚᱸᱰ ᱠᱷᱚᱱ, ᱡᱟᱦᱟᱸᱭ ᱡᱷᱟᱲᱠᱷᱚᱸᱰ ᱠᱷᱚᱱᱮ ᱵᱷᱮᱡᱟ ᱟᱠᱟᱫ ᱠᱤᱥᱠᱩ ᱵᱟᱹᱵᱩ, ᱡᱷᱟᱲᱠᱷᱚᱸᱰ ᱠᱷᱚᱱ ᱠᱤᱥᱠᱩ ᱵᱟᱹᱵᱩᱭ ᱵᱷᱮᱡᱟ ᱟᱠᱟᱫ 800 ᱴᱟᱠᱟ᱾ ᱠᱤᱥᱠᱩ ᱵᱟᱹᱵᱩ, ᱢᱟᱨᱟᱝ ᱵᱩᱨᱩ ᱴᱷᱮᱱ ᱞᱤᱧ ᱱᱮᱦᱚᱨᱚᱜ ᱠᱟᱱᱟ, ᱟᱹᱵᱤᱱᱟᱜ ᱛᱟᱲᱟᱢ ᱰᱟᱦᱟᱨ, ᱟᱹᱵᱤᱱᱟᱜ ᱥᱚᱝᱥᱟᱨ ᱥᱩᱨᱩᱠ ᱜᱮ ᱛᱟᱦᱮᱱ ᱢᱟ᱾ ᱥᱩᱫᱷᱤᱨ ᱠᱩᱢᱟᱨ ᱴᱩᱰᱩ, ᱥᱩᱫᱷᱤᱨ ᱠᱩᱢᱟᱨ ᱴᱩᱰᱩ ᱨᱟᱭᱨᱚᱝᱯᱩᱨ ᱠᱷᱚᱱ ᱡᱟᱦᱟᱸᱭ ᱵᱷᱮᱡᱟ ᱟᱠᱟᱫ 5000 ᱴᱟᱠᱟ᱾ ᱥᱩᱫᱷᱤᱨ ᱵᱟᱹᱵᱩ, ᱟᱹᱞᱤᱧ ᱢᱟᱨᱟᱝ ᱵᱩᱨᱩ ᱴᱷᱮᱱ ᱞᱤᱧ ᱱᱮᱦᱚᱨᱚᱜ ᱠᱟᱱᱟ, ᱟᱹᱵᱤᱱᱟᱜ ᱡᱤᱭᱚᱱ ᱰᱟᱦᱟᱨ ᱥᱩᱠ ᱜᱮ ᱥᱟᱶᱟᱨ ᱜᱮ ᱛᱟᱦᱮᱱ ᱢᱟ᱾ ᱟᱹᱵᱤᱱᱟᱜ ᱫᱟᱠᱟ ᱵᱟᱹᱴᱤ ᱠᱷᱚᱱ ᱱᱩᱠᱩ ᱰᱩᱸᱵᱩᱜ ᱵᱤᱱ ᱦᱟᱹᱴᱤᱧ ᱟᱠᱟᱫ ᱠᱚᱣᱟ, 5000 ᱴᱟᱠᱟ ᱵᱤᱱ ᱮᱢ ᱟᱠᱟᱫᱼᱟ᱾ ᱟᱹᱞᱤᱧ ᱫᱷᱚᱱᱪᱤᱛᱨᱤ ᱢᱟᱹᱡᱷᱤ ᱵᱟᱵᱟ ᱯᱟᱦᱴᱟ ᱠᱷᱚᱱ ᱟᱹᱵᱤᱱ ᱥᱟᱭ ᱥᱟᱭ ᱥᱟᱨᱦᱟᱣ ᱞᱤᱧ ᱥᱟᱨᱦᱟᱣᱮᱫ ᱯᱮᱭᱟ᱾ ᱛᱚ ᱫᱤᱥᱚᱢ ᱯᱮᱲᱟ, ᱟᱯᱮ ᱱᱩᱠᱩ ᱯᱮ ᱦᱚᱲ ᱠᱚ ᱮᱢ ᱟᱠᱟᱫᱼᱟ, ᱡᱚᱛᱚ ᱨᱮ ᱦᱩᱭᱩᱜ ᱠᱟᱱᱟ 5000 ᱢᱤᱫᱴᱤᱡ, 1000 ᱴᱟᱠᱟ ᱢᱤᱫᱴᱤᱡ, 800 ᱢᱤᱫᱴᱤᱡ, 6800 ᱴᱟᱠᱟ ᱦᱩᱭ ᱟᱠᱟᱱᱟ᱾ ᱟᱯᱮ ᱠᱚ ᱥᱟᱢᱟᱝ ᱨᱮ ᱟᱹᱠᱤᱱᱤᱡ ᱠᱟᱠᱟ ᱵᱟᱵᱟ ᱛᱮᱦᱮᱧ 6800 ᱴᱟᱠᱟ ᱞᱤᱧ ᱮᱢᱟ ᱠᱚ ᱠᱟᱱᱟ᱾ ᱛᱟᱵᱚᱱ ᱱᱚᱣᱟ ᱵᱷᱤᱰᱤᱭᱳ ᱧᱮᱞ ᱠᱟᱛᱮ ᱟᱯᱮ ᱟᱨ ᱡᱟᱦᱟᱱᱟᱜ ᱢᱮᱥᱮᱡᱽ ᱮᱢ ᱨᱩᱣᱟᱹᱲ ᱯᱮ᱾ ᱱᱩᱠᱤᱱ ᱦᱩᱭᱩᱜ ᱠᱟᱱᱟ, ᱵᱟᱹᱵᱩ, ᱟᱹᱵᱤᱱᱟᱜ ᱯᱚᱨᱤᱪᱚᱭ ᱞᱟᱹᱭ ᱧᱚᱜ ᱵᱤᱱ ᱱᱚᱛᱮ᱾ ᱟᱹᱞᱤᱧᱟᱜ ᱦᱩᱭᱩᱜ ᱠᱟᱱᱟ ᱪᱟᱸᱫᱽᱨᱟᱭ ᱵᱟᱥᱠᱮ, ᱟᱹᱛᱩ ᱪᱟᱸᱫᱤ ᱠᱷᱩᱢᱟᱹ᱾ ᱪᱮᱫ ᱵᱤᱱ ᱢᱮᱛᱟ ᱠᱚᱣᱟ ᱩᱱᱠᱩ ᱥᱚᱦᱚᱡᱳᱜᱽ ᱠᱚ ᱮᱢ ᱟᱠᱟᱫ ᱠᱚᱣᱟ ᱯᱩᱱᱭᱟᱹ ᱜᱤᱫᱽᱨᱟᱹ? ᱥᱟᱭ ᱥᱟᱭ ᱞᱤᱧ ᱡᱚᱦᱟᱨᱚᱜ ᱠᱟᱱᱟ ᱟᱠᱚ ᱴᱷᱮᱱ᱾ ᱥᱟᱭ ᱥᱟᱭ᱾ ᱟᱠᱚ ᱡᱟᱦᱟᱸ ᱛᱤᱱᱟᱹᱜ ᱥᱚᱦᱚᱡᱳᱜᱽ ᱠᱚ ᱵᱷᱮᱡᱟ ᱟᱠᱟᱫ, ᱟᱹᱰᱤ ᱟᱹᱰᱤ ᱥᱟᱨᱦᱟᱣ᱾ ᱥᱟᱨᱦᱟᱣ᱾ ᱴᱷᱤᱠ ᱜᱮᱭᱟ, ᱱᱩᱠᱤᱱᱤᱡ ᱢᱟᱨᱟᱝᱤᱡ ᱵᱤᱴᱤ, ᱢᱟᱨᱟᱝᱤᱡ ᱵᱤᱴᱤ ᱥᱟᱵᱟᱭ, ᱥᱟᱵ ᱠᱟᱛᱮ ᱢᱟ ᱵᱟᱱᱟ ᱦᱚᱲ ᱛᱮ ᱥᱟᱵ ᱵᱤᱱ, ᱟᱢ ᱦᱚᱸ ᱥᱟᱵ ᱢᱮ, ᱵᱤᱴᱤ ᱟᱢ ᱦᱚᱸ ᱥᱟᱵ ᱢᱮ᱾ ᱟᱯᱮ ᱱᱚᱣᱟ ᱯᱷᱳᱴᱳ ᱯᱮ ᱧᱮᱞᱮᱜᱼᱟ᱾ ᱳᱠᱮ, ᱴᱷᱤᱠ ᱜᱮᱭᱟ, ᱥᱟᱵ ᱢᱮ᱾ ᱟᱠᱚ ᱵᱚ ᱪᱟᱞᱟᱫ ᱠᱚᱣᱟ 6800 ᱴᱟᱠᱟ, ᱢᱤᱫᱴᱤᱡ ᱫᱚ ᱥᱮᱵᱷ ᱧᱚᱜ ᱢᱮ, ᱟᱨᱦᱚᱸ ᱫᱩᱥᱨᱟ᱾